ᱧᱟᱯᱟᱢᱟᱭ᱾ ᱮᱭ, ᱪᱮᱫ ᱮᱢ ᱠᱚᱭᱚᱜ ᱛᱷᱤᱨ ᱠᱟᱜᱼᱟ? ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ ᱟᱨ ᱢᱤᱫ ᱡᱮᱠᱷᱟ᱾ ᱟᱨ ᱛᱮᱦᱮᱧ ᱱᱤᱛᱚᱜ ᱢᱮᱱᱟᱜ ᱞᱤᱧᱟ ᱵᱮᱞᱯᱟᱦᱟᱲᱤ ᱰᱩᱞᱠᱤ ᱟᱹᱛᱩ ᱨᱮ, ᱱᱚᱣᱟ ᱫᱚ ᱡᱷᱟᱲᱜᱨᱟᱢ ᱨᱮ᱾ ᱛᱚ ᱪᱚᱞᱚ, ᱥᱮᱛᱟᱜ ᱵᱮᱲᱟ ᱜᱮ ᱫᱮᱠᱷᱟᱣ ᱠᱟᱜ ᱯᱮᱭᱟᱹᱧ ᱱᱚᱣᱟ ᱟᱹᱛᱩ ᱨᱮᱱᱟᱜ ᱵᱷᱤᱰᱤᱭᱳ, ᱪᱮᱫ ᱞᱮᱠᱟ ᱟᱹᱛᱩ, ᱢᱟᱱᱮ ᱪᱮᱫ ᱞᱮᱠᱟᱱ ᱥᱤᱱᱟᱨᱤ ᱠᱚ᱾ ᱟᱨ ᱱᱤᱛᱚᱜ ᱫᱮᱠᱷᱟᱭ ᱯᱮᱭᱟᱹᱧ ᱡᱟᱦᱟᱸᱭ ᱚᱲᱟᱜ ᱨᱮ ᱢᱮᱱᱟᱜ ᱞᱤᱧᱟ, ᱛᱚ ᱚᱱᱟ ᱚᱲᱟᱜ ᱨᱮ ᱮᱛᱚ ᱪᱚᱨᱚᱠ ᱜᱮᱭᱟ, ᱛᱚ ᱵᱟᱝ ᱫᱮᱠᱷᱟ ᱠᱟᱛᱮ ᱵᱟᱝ ᱛᱟᱦᱮᱸ ᱫᱟᱲᱮ ᱞᱤᱧ᱾ ᱚᱱᱟ ᱠᱷᱟᱹᱛᱤᱨ ᱵᱷᱟᱵᱤ ᱠᱤ ᱪᱚᱞᱚ ᱟᱯᱮ ᱦᱚᱸ ᱧᱮᱞ ᱛᱟᱵᱚᱱ ᱯᱮ, ᱥᱮᱭᱟᱨ ᱯᱮ᱾ ᱛᱚ ᱱᱚᱣᱟ ᱚᱲᱟᱜ ᱨᱮ ᱛᱟᱦᱮᱱ ᱠᱟᱱᱟᱞᱮ, ᱨᱤᱞᱮᱴᱤᱵᱷ ᱚᱲᱟᱜ, ᱢᱟᱹᱥᱤ ᱚᱲᱟᱜ ᱱᱚᱣᱟ ᱫᱚ᱾ ᱛᱚ ᱧᱮᱞ ᱛᱟᱵᱚᱱ ᱯᱮ, ᱦᱤᱡᱩᱜ ᱯᱮ᱾ ᱱᱚᱰᱮ ᱟᱹᱰᱤ ᱪᱚᱨᱚᱠ ᱯᱚᱛᱟᱣ ᱛᱟᱦᱮᱸ ᱞᱮᱱᱟ, ᱱᱤᱛᱚᱜ ᱢᱟᱱᱮ ᱟᱨ ᱢᱤᱫ ᱡᱟᱭᱜᱟ ᱱᱟᱣᱟ ᱛᱮᱭᱟᱨ ᱞᱟᱹᱜᱤᱫ ᱠᱚ ᱯᱟᱪᱮᱫ, ᱚᱱᱟ ᱠᱷᱟᱹᱛᱤᱨ ᱛᱮ ᱱᱤᱛᱚᱜ ᱠᱟᱞᱟᱨ ᱴᱟ ᱱᱚᱝᱠᱟ ᱧᱮᱞᱚᱜ ᱠᱟᱱᱟ, ᱠᱤᱱᱛᱩ ᱢᱟᱲᱟᱝ ᱫᱚ ᱴᱷᱤᱠ ᱴᱷᱟᱠ ᱜᱮ ᱛᱟᱦᱮᱸ ᱞᱮᱱᱟ᱾ ᱟᱨ ᱱᱚᱰᱮ ᱠᱷᱚᱱ ᱮᱱᱴᱨᱤ ᱜᱮᱴ, ᱱᱚᱰᱮ ᱠᱷᱚᱱ ᱧᱩᱛ ᱨᱮ ᱧᱮᱞᱚᱜᱼᱟ ᱥᱮ ᱵᱟᱝᱟ? ᱛᱟᱨᱯᱚᱨ ᱱᱚᱰᱮ ᱠᱷᱚᱱ ᱟᱨ ᱱᱚᱣᱟ ᱪᱮᱫ ᱪᱮᱬᱮ ᱧᱮᱞ ᱛᱟᱵᱚᱱ ᱯᱮ, ᱵᱟᱨᱭᱟ ᱢᱮᱱᱟᱜᱼᱟ᱾ ᱱᱚᱣᱟ ᱫᱚ ᱵᱤᱨ ᱨᱮᱱᱟᱜ ᱜᱮ, ᱢᱤᱫᱴᱟᱝ ᱫᱚ ᱠᱤᱨᱤᱧ ᱟᱨ ᱢᱤᱫᱴᱟᱝ ᱫᱚ ᱵᱤᱨ ᱨᱮᱱᱟᱜ᱾ ᱟᱹᱰᱤ ᱪᱚᱨᱚᱠ ᱧᱮᱞᱚᱜ ᱠᱟᱱᱟ᱾ ᱴᱤᱭᱟ, ᱴᱤᱭᱟ ᱞᱟᱹᱭ ᱜᱮᱭᱟ ᱠᱚ᱾ ᱱᱩᱠᱩ ᱨᱚᱲ ᱞᱮᱠᱷᱟᱱ ᱱᱩᱠᱩ ᱟᱹᱰᱤ ᱪᱚᱨᱚᱠ ᱨᱚᱲ ᱜᱮᱭᱟ ᱠᱚ᱾ ᱡᱚᱦᱟᱨ ᱞᱟᱹᱭ ᱢᱮ, ᱡᱚᱦᱟᱨ᱾ ᱡᱷᱚᱛᱚ ᱦᱚᱲ ᱡᱚᱦᱟᱨᱮᱫ ᱠᱚᱣᱟᱭ, ᱟᱞᱚ ᱠᱚᱢ ᱧᱚᱜ ᱠᱟᱱᱟ᱾ ᱦᱮᱸ᱾ ᱛᱚ ᱱᱚᱰᱮ ᱠᱷᱚᱱ ᱦᱤᱡᱩᱜ ᱯᱮ, ᱱᱚᱰᱮ ᱠᱷᱚᱱ ᱟᱹᱰᱤ ᱪᱚᱨᱚᱠ ᱧᱮᱞᱚᱜ ᱠᱟᱱᱟ ᱱᱚᱣᱟ ᱰᱤᱡᱟᱭᱤᱱ ᱴᱟ᱾ ᱯᱤᱸᱰᱟᱹ ᱮᱛᱚᱦᱚᱵ ᱠᱟᱱᱟ ᱱᱚᱰᱮ ᱠᱷᱚᱱ, ᱟᱹᱰᱤ ᱪᱚᱨᱚᱠ ᱧᱮᱞᱚᱜ ᱠᱟᱱᱟ᱾ ᱱᱚᱰᱮ ᱛᱤᱱᱟᱹᱜ ᱪᱚᱨᱚᱠ ᱧᱮᱞᱚᱜ ᱠᱟᱱᱟ ᱥᱮ, ᱯᱩᱨᱟᱹ ᱱᱚᱰᱮ ᱠᱷᱚᱱ᱾ ᱟᱨ ᱱᱚᱣᱟ ᱡᱮ ᱫᱮᱠᱷᱟ ᱠᱮᱫ ᱯᱮ, ᱱᱚᱣᱟ ᱫᱚ ᱦᱟᱥᱟ ᱚᱲᱟᱜ ᱠᱟᱱᱟ᱾ ᱛᱤᱱᱟᱹᱜ ᱪᱚᱨᱚᱠ ᱢᱟᱱᱮ ᱯᱚᱛᱟᱣ ᱠᱟᱭ᱾ ᱱᱚᱣᱟ ᱫᱚ ᱵᱟᱹᱦᱩ ᱛᱟᱹᱠᱤᱱ ᱠᱚᱨᱟᱣ ᱠᱟᱜ ᱠᱤᱱ᱾ ᱟᱨ ᱱᱚᱣᱟ ᱟᱹᱰᱤ ᱪᱚᱨᱚᱠ ᱱᱚᱣᱟ ᱟᱨᱥᱤ ᱴᱟᱭᱤᱯ ᱞᱟᱜᱟᱣ ᱠᱟᱜ ᱠᱤᱱ ᱰᱤᱡᱟᱭᱤᱱ, ᱛᱚ ᱟᱨᱚ ᱪᱚᱨᱚᱠ ᱧᱮᱞᱚᱜ ᱠᱟᱱᱟ᱾ ᱱᱚᱣᱟ ᱯᱩᱨᱟᱹᱴᱟ ᱜᱮ ᱦᱟᱥᱟ ᱨᱮᱱᱟᱜ ᱠᱟᱱᱟ, ᱠᱤᱱᱛᱩ ᱯᱩᱨᱟᱹ ᱵᱟᱝ ᱵᱩᱡᱷᱟᱹᱜ ᱠᱟᱱᱟ, ᱮᱛᱚ ᱪᱚᱨᱚᱠ ᱯᱚᱛᱟᱣ ᱠᱟᱜ ᱠᱤᱱ, ᱵᱩᱡᱷᱟᱹᱣ ᱜᱮ ᱵᱟᱝ ᱵᱩᱡᱷᱟᱹᱜ ᱠᱟᱱᱟ ᱱᱚᱣᱟ ᱫᱚ ᱦᱟᱥᱟ ᱨᱮᱱᱟᱜ᱾ ᱟᱨ ᱛᱟᱨᱯᱚᱨᱮ ᱚᱸᱰᱮ ᱠᱷᱚᱱ ᱵᱚᱞᱚ ᱠᱟᱛᱮ ᱟᱹᱰᱤ ᱪᱚᱨᱚᱠ ᱱᱚᱰᱮ ᱯᱩᱨᱟᱹ ᱵᱮᱱᱟᱣ ᱠᱟᱜ ᱠᱚ, ᱢᱟᱱᱮ ᱱᱚᱣᱟ ᱫᱚ ᱦᱟᱥᱟ ᱨᱮᱱᱟᱜ ᱠᱟᱱᱟ, ᱱᱚᱣᱟ ᱦᱟᱥᱟ ᱨᱮᱱᱟᱜ ᱠᱟᱱᱟ, ᱠᱟᱸᱛ ᱫᱚ ᱦᱟᱥᱟ ᱨᱮᱱᱟᱜ ᱠᱟᱱᱟ ᱵᱟᱨ ᱥᱟᱭᱤᱰ, ᱟᱨ ᱱᱚᱣᱟ ᱚᱛ ᱴᱟ ᱡᱮᱴᱟ ᱞᱟᱛᱟᱨ, ᱚᱱᱟ ᱫᱚ ᱢᱟᱱᱮ ᱯᱟᱠᱟ ᱟᱠᱟᱫ᱾ ᱯᱟᱠᱟ ᱟᱠᱟᱫ ᱠᱚ᱾ ᱛᱚ ᱟᱨᱚ ᱢᱟᱱᱮ ᱡᱚᱱᱰᱨᱟ ᱡᱚᱱᱰᱨᱟ ᱵᱟᱝ ᱵᱩᱡᱷᱟᱹᱜ ᱠᱟᱱᱟ, ᱟᱹᱰᱤ ᱪᱚᱨᱚᱠ ᱵᱩᱡᱷᱟᱹᱜ ᱠᱟᱱᱟ᱾ ᱟᱨ ᱜᱤᱫᱽᱨᱟᱹ ᱠᱚ ᱢᱮᱱᱟᱜ ᱠᱚᱣᱟ, ᱰᱤᱥᱴᱟᱵ ᱮᱫᱟ᱾ ᱦᱮᱸ ᱵᱟᱝ? ᱧᱮᱞᱚᱜ ᱠᱟᱱ ᱜᱮᱭᱟ᱾ ᱱᱚᱣᱟ ᱫᱚ ᱦᱩᱭᱩᱜ ᱠᱟᱱᱟ ᱵᱟᱨ ᱛᱟᱞᱟ ᱪᱷᱟᱫᱽ᱾ ᱟᱞᱮ ᱚᱲᱟᱜ ᱨᱮᱦᱚᱸ ᱱᱚᱝᱠᱟ ᱜᱮ ᱛᱟᱦᱮᱸ ᱞᱮᱱᱟ, ᱠᱤᱱᱛᱩ ᱚᱱᱟ ᱴᱟᱭᱤᱢ ᱨᱮ ᱵᱟᱞᱮ ᱫᱮᱠᱷᱟ ᱫᱟᱲᱮ ᱞᱮᱫ ᱯᱮᱭᱟ ᱞᱮ, ᱟᱨ ᱚᱱᱟ ᱞᱟᱦᱟ ᱨᱮᱜᱮ ᱚᱲᱟᱜ ᱢᱟ ᱨᱟᱹᱯᱩᱫ ᱮᱱ ᱛᱟᱞᱮᱭᱟ, ᱵᱟᱝᱠᱷᱟᱱ ᱟᱞᱮᱭᱟᱜ ᱦᱚᱸ ᱱᱚᱝᱠᱟ ᱥᱮᱢ ᱜᱮ ᱛᱟᱦᱮᱸ ᱞᱮᱱᱟ ᱥᱮ᱾ ᱱᱚᱣᱟ ᱥᱟᱭᱤᱰ ᱢᱤᱫᱴᱟᱝ ᱟᱨ ᱦᱟᱱᱟ ᱥᱟᱭᱤᱰ ᱢᱤᱫᱴᱟᱝ, ᱵᱟᱨ ᱥᱟᱭᱤᱰ ᱨᱮᱜᱮ ᱢᱮᱱᱟᱜᱼᱟ ᱚᱱᱠᱟ᱾ ᱟᱹᱰᱤ ᱪᱚᱨᱚᱠ ᱧᱮᱞᱚᱜ ᱠᱟᱱᱟ᱾ ᱱᱚᱰᱮ ᱥᱯᱮᱥᱟᱞᱤ ᱩᱱᱠᱩ ᱤᱭᱟᱹ ᱠᱚ, ᱢᱟᱱᱮ ᱦᱩᱲᱩ ᱠᱚ ᱛᱟᱥᱮ ᱞᱟᱹᱜᱤᱫ ᱱᱚᱣᱟ ᱥᱯᱮᱥᱟᱞᱤ ᱵᱮᱱᱟᱣ ᱠᱟᱜᱼᱟ ᱠᱚ᱾ ᱟᱨ ᱟᱹᱰᱤ ᱜᱟᱱ ᱦᱚᱲ ᱛᱟᱦᱮᱸ ᱞᱮᱠᱷᱟᱱ ᱱᱚᱰᱮ ᱜᱮ ᱡᱟᱹᱯᱤᱫ ᱫᱟᱲᱮᱭᱟᱜᱼᱟ ᱯᱮ᱾ ᱱᱚᱣᱟ ᱯᱮᱭᱟ ᱜᱮ ᱥᱤᱲᱤ ᱵᱮᱱᱟᱣ ᱠᱟᱜᱼᱟ ᱠᱚ, ᱪᱮᱛᱟᱱ ᱫᱚ ᱦᱟᱥᱟ ᱜᱮ ᱫᱚᱦᱚ ᱠᱟᱜᱼᱟ ᱠᱚ᱾ ᱟᱨ ᱱᱚᱝᱠᱟ ᱦᱩᱰᱤᱧ ᱦᱩᱰᱤᱧ ᱵᱟᱨᱭᱟ ᱨᱩᱢ ᱢᱮᱱᱟᱜᱼᱟ᱾ ᱱᱚᱣᱟᱴᱟᱜ, ᱱᱚᱣᱟ ᱨᱩᱢ ᱴᱟ ᱦᱟᱥᱟ ᱨᱮᱱᱟᱜ ᱠᱟᱱᱟ᱾ ᱱᱚᱣᱟ ᱵᱷᱤᱛᱤᱨ ᱨᱮ ᱦᱟᱥᱟ ᱨᱮᱱᱟᱜ ᱠᱟᱱᱟ᱾ ᱵᱟᱥ᱾ ᱛᱟᱨᱯᱚᱨ ᱪᱚᱞᱚ ᱦᱤᱡᱩᱜ ᱯᱮ᱾ ᱫᱟᱠᱟ ᱚᱲᱟᱜ ᱪᱟᱞᱟᱜ᱾ ᱡᱚᱢ ᱦᱩᱭ ᱠᱮᱜᱼᱟᱢ? ᱫᱟᱠᱟ ᱡᱚᱢ ᱠᱮᱜᱼᱟᱢ? ᱫᱟᱠᱟ ᱡᱚᱢ ᱠᱮᱜᱼᱟ᱾ ᱟᱢ ᱫᱟᱠᱟ ᱡᱚᱢ ᱠᱮᱜᱼᱟᱢ? ᱫᱟᱠᱟ ᱡᱚᱢ ᱠᱮᱜᱼᱟᱢ? ᱦᱮᱸ᱾ ᱪᱮᱫ ᱩᱛᱩ ᱥᱟᱞᱟᱜ? ᱡᱤᱞ ᱩᱛᱩ ᱥᱟᱞᱟᱜ᱾ ᱟᱨ ᱟᱢ ᱫᱚ ᱪᱮᱫ ᱩᱛᱩ ᱥᱟᱞᱟᱜ? ᱡᱤᱞ ᱩᱛᱩ ᱥᱟᱞᱟᱜ᱾ ᱡᱤᱞ ᱩᱛᱩ ᱥᱟᱞᱟᱜ᱾ ᱫᱩ ᱞᱚᱜᱚᱱ ᱨᱮᱰᱤ ᱢᱮ ᱟᱢ ᱫᱚ᱾ ᱟᱜᱮ ᱫᱟᱠᱟ ᱡᱚᱢᱟᱢ? ᱟᱜᱮ ᱫᱟᱠᱟ ᱡᱚᱢᱟᱢ? ᱱᱩᱭ ᱡᱩᱫᱤ ᱞᱮᱴᱟᱭ, ᱛᱚ ᱱᱩᱭ ᱫᱚ ᱵᱟᱹᱜᱤ ᱦᱚᱴᱚᱭᱟᱞᱮ, ᱵᱟᱞᱮ ᱤᱫᱤᱭᱟᱞᱮ᱾ ᱤᱧ ᱫᱚ ᱟᱯᱮ ᱞᱮᱠᱟ ᱫᱚ ᱵᱟᱝ ᱠᱟᱱᱟ᱾ ᱢᱩᱱᱜᱟᱹ ᱟᱲᱟᱜ᱾ ᱢᱩᱱᱜᱟᱹ ᱟᱲᱟᱜ, ᱟᱢᱲᱟ ᱴᱷᱟᱹᱵᱩ ᱪᱟᱴᱱᱤ᱾ ᱴᱮᱥᱴᱤ ᱵᱩᱡᱷᱟᱹᱜ ᱠᱟᱱᱟ ᱥᱮ? ᱦᱮᱵᱤ ᱴᱮᱥᱴᱤ᱾ ᱫᱮᱥᱤ ᱠᱟᱴ᱾ ᱵᱮᱥ ᱵᱩᱡᱷᱟᱹᱜ ᱠᱟᱱᱟ? ᱡᱚᱢ ᱛᱚ ᱦᱚᱪᱚᱧ ᱢᱮ᱾ ᱢᱟᱢᱟ, ᱢᱟᱢᱟ ᱠᱩᱞᱤ ᱢᱮ᱾ ᱢᱟᱢᱟ ᱞᱟᱹᱭ ᱦᱩᱭ ᱠᱮᱜᱼᱟᱭ? ᱚᱦᱚ᱾ ᱱᱚᱣᱟ ᱡᱚᱢ ᱢᱮ ᱟᱨ ᱱᱚᱣᱟ ᱡᱚᱢ ᱢᱮ᱾ ᱟᱨ ᱞᱟᱹᱭ ᱢᱮ ᱪᱮᱠᱟ ᱦᱩᱭ ᱠᱟᱱᱟ? ᱱᱚᱣᱟ ᱫᱚ ᱡᱚᱢ ᱦᱩᱭᱩᱜᱼᱟ᱾ ᱤᱧ ᱢᱟ ᱢᱩᱱᱜᱟᱹ ᱟᱲᱟᱜ ᱧᱮᱞ ᱠᱟᱛᱮ ᱵᱟᱥᱠᱮ ᱫᱟᱠᱟ ᱡᱚᱢ ᱥᱟᱱᱟ ᱠᱮᱫᱤᱧᱟ᱾ ᱵᱟᱥᱠᱮ ᱫᱟᱠᱟ ᱩᱭᱦᱟᱹᱨ ᱮᱫᱟ ᱩᱱᱤ᱾ ᱟᱢ ᱫᱚ ᱧᱤᱫᱟᱹ ᱵᱮᱲᱟ ᱵᱟᱥᱠᱮ ᱫᱟᱠᱟ, ᱦᱮᱸ? ᱦᱳᱭ, ᱧᱤᱫᱟᱹ ᱛᱮᱦᱮᱧ ᱫᱚ ᱢᱮᱛᱟ ᱠᱚ ᱢᱮ ᱱᱟᱦᱟᱜ᱾ ᱟᱢ ᱡᱚᱢ ᱜᱮᱭᱟᱢ ᱵᱟᱥᱠᱮ ᱫᱟᱠᱟ? ᱪᱚᱞᱚ, ᱟᱢ ᱡᱚᱢ ᱢᱮ, ᱴᱟᱴᱟ, ᱤᱧ ᱪᱟᱞᱟᱜ ᱞᱟᱹᱜᱤᱫ᱾ ᱱᱤᱛᱚᱜ ᱫᱚ ᱪᱮᱫ ᱥᱮᱨᱮᱧᱟᱢ? ᱦᱳᱭ᱾ ᱦᱳᱭ ᱛᱚ, ᱪᱮᱫ ᱮᱢ ᱥᱮᱨᱮᱧᱟ? ᱦᱮᱸ? ᱴᱚᱯᱤᱭᱟ ᱥᱮᱨᱮᱧ᱾ ᱟᱪᱪᱷᱟ, ᱚᱱᱟ ᱥᱮᱨᱮᱧ ᱢᱮᱱᱟᱜᱼᱟ, ᱦᱮᱸ, ᱦᱮᱱᱟᱜᱼᱟ᱾ ᱴᱷᱤᱠ ᱜᱮᱭᱟ, ᱱᱤᱛᱚᱜ ᱫᱚ ᱟᱫᱤᱯ ᱵᱟᱹᱵᱩ ᱥᱮᱨᱮᱧᱮ ᱟᱸᱡᱚᱢ ᱟᱵᱚᱱᱟ᱾ ᱴᱚᱯᱤᱭᱟ, ᱴᱚᱯᱤᱭᱟ᱾ ᱱᱤᱛᱚᱜ ᱫᱚ ᱵᱟᱹᱱᱩᱜᱼᱟ ᱛᱮᱞᱚ, ᱞᱚᱞᱚ ᱴᱟᱴᱤ ᱫᱚ ᱚ ᱴᱚᱯᱤ ᱵᱟᱫᱟ, ᱞᱚᱞᱚ ᱞᱚᱞᱚ ᱴᱟᱴᱤ ᱫᱚ ᱚ ᱯᱟᱯᱚᱲ ᱵᱟᱫᱟ᱾ ᱦᱮᱸ᱾ ᱞᱚᱞᱚ ᱞᱚᱞᱚ ᱴᱟᱴᱤ ᱫᱚ, ᱞᱚᱞᱚ ᱞᱚᱞᱚ ᱠᱟᱹᱠᱤ ᱫᱚ ᱯᱟᱯᱚᱲ ᱵᱟᱫᱟ᱾ ᱞᱚᱞᱚ ᱞᱚᱞᱚ ᱴᱟᱴᱤ ᱫᱚ ᱴᱚᱯᱤ ᱵᱟᱫᱟ᱾ ᱱᱚᱰᱮ ᱦᱤᱡᱩᱜ ᱢᱮ, ᱱᱚᱰᱮ ᱞᱟᱛᱟᱨ᱾ ᱴᱚᱯᱤ ᱫᱚ ᱵᱟᱹᱱᱩᱜᱼᱟ ᱛᱮ, ᱞᱚᱞᱚ ᱴᱤ ᱴᱚ ᱴᱤ ᱵᱚᱞᱚᱱᱤ, ᱞᱚᱞᱚ ᱞᱚᱞᱚ ᱴᱟᱴᱤ ᱫᱚ, ᱴᱤ ᱴᱚ ᱴᱤ ᱵᱚᱞᱚᱱᱤ, ᱞᱚᱞᱚ ᱞᱚᱞᱚ ᱴᱟᱴᱤ ᱫᱚ ᱯᱟᱯᱚᱲ ᱵᱟᱫᱟ᱾ ᱦᱮᱸ, ᱪᱚᱞ᱾ ᱛᱟᱲᱟᱛᱟᱲᱤ ᱢᱮ᱾ ᱛᱟᱲᱟᱛᱟᱲᱤ ᱢᱮ᱾ ᱦᱮᱸ, ᱱᱤᱛᱚᱜ ᱫᱚ᱾ ᱛᱟᱲᱟᱛᱟᱲᱤ ᱢᱮ᱾ ᱟᱪᱪᱷᱟ᱾ ᱟᱪᱪᱷᱟ, ᱱᱚᱰᱮ ᱦᱤᱡᱩᱜ ᱢᱮ᱾ ᱱᱚᱰᱮ ᱦᱤᱡᱩᱜ ᱢᱮ, ᱱᱚᱰᱮ᱾ ᱱᱚᱰᱮ ᱦᱤᱡᱩᱜ ᱢᱮ ᱱᱤᱛᱚᱜ ᱫᱚ᱾ ᱟᱨ ᱢᱤᱫᱴᱟᱝ, ᱟᱵᱚ ᱫᱚ ᱵᱩᱞ ᱢᱟᱛᱟᱞ ᱚᱱᱟ ᱥᱮᱨᱮᱧ᱾ ᱢᱟᱛᱟᱞ, ᱢᱟᱛᱟᱞ, ᱤᱧ ᱢᱟᱛᱟᱞ, ᱢᱟᱛᱟᱞ᱾ ᱚ, ᱟᱪᱪᱷᱟ, ᱢᱟᱛᱟᱞ, ᱢᱟᱛᱟᱞ, ᱢᱤᱫᱴᱟᱝ᱾ ᱱᱚᱰᱮ ᱫᱚ ᱵᱟᱝ ᱢᱟᱛᱟᱞ ᱜᱮ, ᱟᱵᱚ ᱛᱟᱞᱤ ᱱᱚᱰᱮ ᱟᱵᱚ ᱫᱚ ᱢᱟᱛᱟᱞ᱾ ᱦᱮᱸ, ᱫᱮ, ᱞᱟᱹᱭ ᱞᱟᱹᱜᱤᱫ, ᱞᱟᱹᱭ ᱞᱟᱹᱜᱤᱫ ᱫᱮ᱾ ᱫᱟᱫᱩ ᱢᱟ᱾ ᱫᱮ, ᱞᱟᱹᱭ ᱞᱟᱹᱜᱤᱫ᱾ ᱱᱤᱛᱚᱜ ᱫᱚ ᱟᱵᱚᱭᱤᱡ ᱟᱵᱤᱞ ᱵᱟᱹᱵᱩ ᱟᱨ ᱢᱤᱫᱴᱟᱝ ᱟᱵᱚ ᱫᱚ ᱵᱩᱞ ᱢᱟᱛᱟᱞ ᱚᱱᱟ ᱥᱮᱨᱮᱧ ᱟᱸᱡᱚᱢ ᱟᱵᱚᱱᱟᱭ᱾ ᱦᱮᱸ, ᱢᱟᱛᱟᱞ, ᱟᱵᱚ ᱫᱚ ᱵᱩᱞ ᱢᱟᱛᱟᱞ ᱚᱱᱠᱟ ᱢᱤᱫᱴᱟᱝ ᱥᱮᱨᱮᱧ ᱢᱮᱱᱟᱜᱼᱟ᱾ ᱟᱵᱚ ᱫᱚ ᱢᱟᱛᱟᱞ ᱛᱟᱵᱚᱱ, ᱦᱮᱸ? ᱦᱳᱭ, ᱦᱳᱭ, ᱦᱳᱭ᱾ ᱟᱵᱚ ᱫᱚ ᱢᱟᱛᱟᱞ᱾ ᱟᱵᱚ ᱫᱚ ᱢᱟᱛᱟᱞ ᱚᱱᱟ ᱥᱮᱨᱮᱧ ᱟᱸᱡᱚᱢ ᱟᱵᱚᱱᱟ ᱟᱵᱤᱞ ᱵᱟᱹᱵᱩ᱾ ᱦᱮᱸ, ᱱᱤᱛᱚᱜ ᱫᱚ ᱟᱵᱤᱞ ᱵᱟᱹᱵᱩ ᱟᱵᱚ ᱥᱮᱨᱮᱧ ᱟᱸᱡᱚᱢ ᱟᱵᱚᱱᱟ, ᱟᱵᱚ ᱫᱚ ᱵᱩᱞ ᱢᱟᱛᱟᱞ᱾ ᱪᱚᱞᱚ, ᱦᱟᱱᱛᱮ ᱠᱷᱚᱱ᱾ ᱢᱟᱛᱟᱞ, ᱛᱟᱞ, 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 ᱟᱨ ᱢᱟᱛᱟᱞ, ᱛᱟᱞ, ᱛᱟᱞ, ᱟᱨ ᱢᱟᱛᱟᱞ, ᱛᱟᱞ, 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 ᱟᱨ ᱢᱟᱛᱟᱞ, ᱛᱟᱞ, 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 ᱢᱟᱛᱟᱞ, ᱛᱟᱞ, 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 ᱢᱟᱛᱟᱞ, ᱛᱟᱞ, ᱛᱟᱞ᱾ ᱱᱚᱱᱛᱮ ᱠᱚᱭᱚᱜ ᱢᱮ᱾ ᱟᱫᱚ ᱠᱮᱢᱮᱨᱟ ᱥᱮᱫ ᱠᱚᱭᱚᱜ ᱢᱮ᱾ ᱦᱳᱭ᱾ ᱧᱮᱞ ᱠᱮᱜᱼᱟ ᱯᱮ, ᱢᱤᱫᱴᱤᱡ ᱦᱤᱴ ᱥᱳ ᱪᱟᱹᱞᱩ ᱞᱮᱱᱟ᱾ ᱱᱩᱭ ᱥᱮᱛᱟᱜ ᱠᱷᱚᱱ ᱯᱩᱨᱟᱹ ᱟᱹᱞᱤᱧ ᱵᱮᱨᱮᱫ ᱠᱷᱚᱱ ᱜᱮ ᱩᱱᱤ ᱯᱩᱨᱟᱹ ᱪᱟᱹᱞᱩ ᱞᱮᱜᱼᱟ, ᱯᱩᱨᱟᱹ ᱟᱡᱟᱜ ᱥᱳ ᱪᱟᱹᱞᱩ ᱞᱮᱜᱼᱟ, ᱯᱩᱨᱟᱹ ᱰᱤᱡᱮ ᱠᱚ ᱪᱟᱹᱞᱩ ᱞᱮᱜᱼᱟ᱾ ᱚᱱᱟ ᱴᱟᱭᱤᱢ ᱨᱮᱢᱟ ᱵᱟᱞᱮ ᱨᱮᱠᱚᱨᱰ ᱫᱟᱲᱮᱭᱟᱜᱼᱟ ᱞᱮ᱾ ᱱᱤᱛᱚᱜ ᱦᱩᱴᱮ ᱜᱮ ᱟᱨ ᱢᱤᱫ ᱡᱮᱠᱷᱟ ᱥᱴᱟᱨᱴ ᱠᱮᱜᱼᱟᱭ ᱛᱚ, ᱮᱛᱚᱦᱚᱵ ᱠᱮᱜᱼᱟᱭ ᱛᱚ, ᱚᱱᱟᱜᱮ ᱫᱮᱠᱷᱟᱣ ᱟᱯᱮ ᱠᱟᱱ ᱛᱟᱦᱮᱱᱟᱞᱮ᱾ ᱯᱩᱨᱟᱹ ᱡᱚᱥ ᱨᱮ ᱢᱮᱱᱟᱭ ᱜᱮᱭᱟ ᱩᱱᱤ, ᱟᱯᱮ ᱦᱚᱸ ᱵᱟᱯᱮ ᱫᱟᱲᱮᱭᱟᱜᱼᱟ ᱚᱱᱠᱟ ᱡᱚᱥ ᱨᱮ᱾ ᱪᱚᱞ ᱥᱮᱨᱮᱧ ᱢᱮ᱾ ᱟᱢᱲᱟ ᱪᱟᱴᱱᱤ᱾ ᱪᱚᱞᱚ᱾ ᱥᱮᱨᱮᱧ ᱢᱮ᱾ ᱥᱮᱨᱮᱧ ᱢᱮ, ᱥᱮᱨᱮᱧ ᱢᱮ᱾ ᱪᱚᱞᱚ᱾ ᱟᱨᱮ ᱟᱵᱚ ᱵᱩᱞ ᱢᱟᱛᱟᱞ ᱥᱮᱨᱮᱧ ᱢᱮ᱾ ᱦᱳᱭ, ᱚᱱᱟ ᱥᱮᱨᱮᱧ ᱢᱮ ᱢᱟ᱾ ᱦᱮᱸ? ᱚᱱᱟ ᱪᱟᱹᱞᱩ ᱠᱮᱫ ᱫᱩᱧ᱾ ᱯᱨᱚᱛᱤ ᱪᱷᱚᱵᱤ ᱵᱚᱱᱫᱚ ᱫᱚ, ᱵᱚᱱᱫᱚ ᱢᱮ᱾ ᱵᱚᱱᱫᱚᱭ? ᱪᱟᱹᱞᱩᱭᱮᱱᱟ᱾ ᱟᱪᱪᱷᱟ, ᱵᱷᱤᱰᱤᱭᱳ ᱨᱮᱞᱮ ᱟᱲᱟᱜᱟ᱾ ᱪᱚᱞ ᱯᱮ, ᱦᱟᱹᱛᱩ ᱞᱤᱜᱤ᱾ ᱟᱪᱪᱷᱟ, ᱵᱷᱤᱰᱤᱭᱳ ᱨᱮ᱾ ᱰᱤᱡᱮ ᱟᱹᱜᱩᱭ ᱛᱟᱢ ᱫᱮ᱾ ᱟᱨᱮ ᱰᱤᱡᱮ ᱟᱹᱜᱩᱭ ᱛᱟᱢ᱾ ᱟᱹᱜᱩᱭ ᱛᱟᱢ ᱰᱤᱡᱮ᱾ ᱦᱮᱸ, ᱱᱤᱛᱚᱜ ᱟᱞᱮ ᱥᱤᱝᱜᱟᱨ ᱰᱤᱡᱮ ᱟᱹᱜᱩ ᱠᱮᱫ ᱛᱟᱭᱟ᱾ DJ box. ᱱᱚᱰᱮ ᱜᱮ, ᱱᱚᱰᱮ ᱜᱮ, ᱱᱚᱰᱮ ᱜᱮ, ᱱᱚᱰᱮ ᱜᱮ᱾ ᱟᱨᱮ ᱩᱱ ᱥᱟᱺᱜᱤᱧ ᱠᱷᱚᱱ᱾ ᱱᱚᱰᱮ, ᱱᱚᱰᱮ᱾ ᱦᱮᱸ, ᱚᱱ ᱛᱟᱞᱟᱝ ᱢᱮ, ᱰᱤᱡᱮ, ᱰᱤᱡᱮ ᱚᱱ ᱛᱟᱞᱟᱝ ᱢᱮ᱾ ᱰᱤᱡᱮ ᱢᱟ ᱵᱟᱝ ᱚᱱ ᱞᱮᱫ ᱫᱚ᱾ ᱪᱟᱹᱞᱩ ᱦᱚᱴᱚ ᱠᱟᱜ ᱢᱮ᱾ ᱚᱸᱰᱮ ᱪᱟᱹᱞᱩ ᱠᱮᱜᱼᱟᱢ? ᱪᱟᱹᱞᱩ ᱢᱮ᱾ ᱪᱟᱹᱞᱩ ᱢᱮᱭᱟ᱾ ᱮ, ᱪᱟᱹᱞᱩ ᱢᱮ᱾ ᱪᱟᱢᱵᱩ ᱫᱚ ᱵᱟᱝ, ᱢᱟᱛᱟᱞ᱾ ᱚᱱᱟ ᱟᱵᱚ ᱫᱚ ᱢᱟᱛᱟᱞ, ᱚᱱᱟ ᱥᱮᱨᱮᱧ ᱞᱟᱜᱟᱭ ᱢᱮᱥᱮ᱾ ᱢᱟᱛᱟᱞ, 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 ᱪᱟᱹᱞᱩ ᱢᱮ᱾ ᱟᱵᱚ ᱫᱚ ᱢᱟᱛᱟᱞ ᱠᱚᱲᱟ ᱵᱟᱹᱴᱤ ᱵᱚᱱ ᱥᱤᱠᱟᱨᱤ᱾ ᱵᱟᱹᱴᱤ ᱛᱮᱵᱚᱱ ᱥᱤᱠᱟᱨᱤ᱾ ᱟᱵᱚ ᱫᱚ ᱢᱟᱛᱟᱞ, ᱢᱟᱛᱟᱞ, ᱢᱟᱛᱟᱞ᱾ ᱚᱱᱟ ᱵᱟᱹᱴᱤ ᱨᱮᱵᱚᱱ ᱥᱤᱠᱟᱨᱤ᱾ ᱚᱸᱰᱮ ᱞᱚᱭᱟ ᱛᱚ, ᱵᱟᱹᱴᱤ ᱨᱮᱵᱚᱱ ᱥᱤᱠᱟᱨᱤ᱾ ᱢᱟᱛᱟᱞ, ᱢᱟᱛᱟᱞ, ᱢᱟᱛᱟᱞ᱾ ᱫᱚᱢᱮ ᱵᱤᱱ ᱜᱷᱟᱥᱟᱜ ᱠᱟᱱ ᱫᱮᱭᱟ ᱠᱟᱸᱛ ᱨᱮ᱾ ᱦᱮᱸ, ᱱᱚᱣᱟ ᱜᱮ, ᱱᱚᱣᱟ ᱜᱮ, ᱱᱚᱣᱟ ᱜᱮ᱾ ᱦᱳᱭ, ᱚᱱᱟ ᱜᱮ ᱥᱮᱨᱮᱧ ᱢᱮ, ᱪᱚᱞ᱾ ᱥᱩᱠᱨᱤ ᱡᱤᱞ ᱠᱩᱭᱞᱩ ᱯᱟᱞᱟ ᱰᱟᱝᱨᱟ ᱡᱤᱞ ᱮ ᱢᱟᱢᱟᱭᱩ ᱢᱟᱢᱟᱭᱩ ᱠᱩᱭᱞᱩ ᱯᱟᱞᱟ ᱰᱟᱝᱨᱟ ᱡᱤᱞ ᱠᱟᱞᱟ ᱠᱟᱞᱟ᱾ ᱮ ᱢᱟᱢᱟᱭᱩ ᱢᱟᱢᱟᱭᱩ ᱠᱩᱭᱞᱩ ᱯᱟᱞᱟ ᱰᱟᱝᱨᱟ ᱡᱤᱞ ᱠᱟᱞᱟ ᱠᱟᱞᱟ᱾ ᱴᱷᱤᱯᱟᱹ ᱠᱮᱫ ᱫᱩᱧ᱾ ᱚᱱᱮ ᱪᱟᱹᱞᱩ ᱟᱠᱟᱱ ᱫᱚ, ᱚᱱᱮ ᱧᱮᱞᱚᱜ ᱠᱟᱱᱟᱢ, ᱧᱮᱞ ᱢᱮ᱾ ᱪᱚᱞ, ᱥᱮᱨᱮᱧ ᱢᱮ᱾ ᱧᱮᱞᱚᱜ ᱠᱟᱱᱟ᱾ ᱢᱟᱹᱨᱩ, ᱥᱮᱨᱮᱧ, ᱥᱮᱨᱮᱧ᱾ ᱟᱫᱚ ᱥᱮᱨᱮᱧ ᱱᱚᱰᱮ ᱫᱚ᱾ ᱦᱳᱭ, ᱥᱮᱨᱮᱧ ᱢᱮ᱾ ᱥᱮᱨᱮᱧ ᱢᱮ᱾ ᱦᱳᱭ ᱭᱟ, ᱥᱮᱨᱮᱧ ᱢᱮ᱾ ᱦᱚᱸ, ᱪᱟᱹᱞᱩ ᱠᱟᱜ᱾ ᱡᱚᱠᱷᱚᱱ ᱰᱷᱩᱠ ᱰᱷᱩᱠ ᱥᱟᱰᱮ ᱩᱱ᱾ ᱪᱟᱞᱩ, ᱪᱟᱞᱩ᱾ ᱟᱢ ᱪᱟᱹᱞᱩᱭ ᱢᱮ᱾ ᱡᱳᱨ, ᱡᱳᱨ᱾ ᱥᱮᱨᱮᱧ ᱢᱮ ᱭᱟ᱾ ᱥᱮᱨᱮᱧ ᱢᱮ ᱟᱫᱚ᱾ ᱥᱮᱨᱮᱧ ᱢᱮ, ᱥᱮᱨᱮᱧ ᱞᱟᱹᱭ ᱢᱮ, ᱥᱮᱨᱮᱧ ᱢᱮ᱾ ᱱᱚᱛᱮ ᱠᱚᱭᱚᱜ ᱢᱮ, ᱱᱚᱛᱮ᱾ ᱱᱚᱛᱮ ᱠᱚᱭᱚᱜ ᱢᱮ, ᱱᱚᱛᱮ, ᱱᱚᱛᱮ ᱠᱚᱭᱚᱜ ᱢᱮ᱾ ᱦᱳᱭ, ᱪᱚᱞ, ᱥᱮᱨᱮᱧ ᱢᱮ᱾ ᱪᱟᱞᱟᱣ᱾ ᱡᱳᱨ ᱥᱟᱺᱦᱤᱡ᱾ ᱚᱱᱠᱟ᱾ ᱭᱟ, ᱞᱟᱦᱟ᱾